ᱱᱚᱸᱰᱮᱱᱟᱜ ᱡᱚᱛᱚ ᱵᱚᱥ ᱫᱚ ᱱᱚᱝᱠᱟ ᱴᱨᱟᱠ ᱜᱮ ᱵᱚᱥ ᱠᱚ ᱵᱮᱱᱟᱣ ᱟᱠᱟᱫᱼᱟ᱾ ᱱᱚᱣᱟ ᱡᱟᱦᱟᱸ ᱴᱨᱟᱠ ᱢᱮᱱᱟᱜᱼᱟ, ᱚᱱᱟ ᱜᱮ ᱵᱚᱥ ᱠᱚ ᱵᱮᱱᱟᱣ ᱟᱠᱟᱫᱼᱟ, ᱴᱨᱟᱠ ᱨᱮᱭᱟᱜ ᱵᱚᱥ᱾ ᱡᱚᱦᱟᱨ ᱜᱮ ᱥᱟᱱᱟᱢ ᱠᱚ ᱟᱨ ᱢᱤᱫᱴᱟᱝ ᱱᱟᱣᱟ ᱵᱷᱤᱰᱤᱭᱳ ᱨᱮ ᱟᱨ ᱱᱟᱣᱟ ᱫᱤᱥᱚᱢ ᱨᱮ ᱟᱯᱮ ᱡᱚᱛᱚ ᱦᱚᱲ ᱠᱚᱧ ᱥᱟᱹᱜᱩᱱ ᱫᱟᱨᱟᱢᱮᱫ ᱯᱮᱭᱟ, ᱤᱧ ᱜᱮ ᱞᱚᱵᱚ ᱦᱟᱸᱥᱫᱟ᱾ ᱟᱨ ᱤᱧ ᱱᱤᱛᱚᱜ ᱢᱤᱱᱟᱹᱧᱟ ᱠᱮᱱᱤᱭᱟ ᱨᱮᱭᱟᱜ ᱥᱴᱨᱤᱴ ᱨᱳᱰ ᱨᱮ᱾ ᱱᱤᱛᱚᱜ ᱤᱧ ᱥᱮᱱᱚᱜ ᱠᱟᱱᱟ ᱥᱤᱢ ᱠᱟᱨᱰ ᱟᱹᱜᱩ᱾ ᱡᱟᱦᱟᱸ ᱞᱮᱠᱟ ᱞᱟᱥᱴ ᱵᱷᱤᱰᱤᱭᱳ ᱨᱮᱯᱮ ᱧᱮᱞᱮᱫᱼᱟ, ᱤᱧ ᱠᱮᱱᱤᱭᱟᱧ ᱥᱮᱴᱮᱨ ᱟᱠᱟᱱᱟ᱾ ᱟᱨ ᱱᱚᱰᱮᱱᱟᱜ ᱞᱳᱠᱟᱞ ᱥᱤᱢ ᱠᱟᱨᱰ ᱤᱧ ᱦᱟᱛᱟᱣ ᱞᱟᱹᱜᱤᱫ᱾ ᱟᱨ ᱱᱚᱣᱟ ᱢᱟᱲᱟᱝ ᱨᱮ ᱢᱤᱫᱴᱟᱝ ᱴᱨᱟᱯᱷᱤᱠ ᱢᱮᱱᱟᱜᱼᱟ, ᱱᱚᱰᱮ ᱠᱩᱞᱤ ᱠᱮᱫ ᱠᱚᱣᱟᱹᱧ᱾ ᱟᱨ ᱡᱚᱛᱚ ᱠᱷᱚᱱ ᱵᱮᱥᱴ ᱥᱤᱢ ᱫᱚ ᱦᱩᱭᱩᱜ ᱠᱟᱱᱟ ᱪᱮᱫ, ᱥᱟᱯᱷᱟᱨᱤ ᱴᱮᱞᱤᱠᱚᱢ᱾ ᱛᱚ ᱯᱷᱟᱥᱴ ᱴᱟᱭᱤᱢ ᱵᱟᱠᱷᱨᱟ ᱠᱮᱱᱤᱭᱟ ᱥᱴᱨᱤᱴ ᱨᱳᱰ ᱨᱮ ᱵᱞᱚᱜᱤᱝ ᱮᱫ ᱟᱹᱧ᱾ ᱧᱮᱞ ᱮᱫ ᱟᱹᱧ, ᱠᱚᱱᱯᱷᱤᱰᱮᱱᱥ ᱢᱟ ᱦᱟᱭ ᱜᱮᱭᱟ, ᱵᱟᱴ ᱪᱮᱫ ᱪᱤᱠᱟᱹᱜ ᱠᱟᱱᱟ᱾ ᱟᱨ ᱱᱚᱰᱮᱱᱟᱜ ᱞᱳᱠᱟᱞ ᱢᱟᱨᱠᱮᱴ ᱧᱮᱞ ᱯᱮ ᱱᱚᱝᱠᱟ᱾ ᱟᱨ ᱟᱰᱤᱥ ᱟᱵᱟᱵᱟ ᱠᱷᱚᱱ ᱫᱚ ᱢᱟᱨᱟᱝ ᱜᱮᱭᱟ ᱠᱟᱹᱴᱤᱡ ᱢᱟᱨᱠᱮᱴ, ᱠᱮᱱᱤᱭᱟ ᱢᱟᱨᱠᱮᱴ ᱫᱚ᱾ ᱟᱨ ᱱᱚᱰᱮᱱᱟᱜ ᱠᱟᱹᱴᱤᱡ ᱨᱳᱰ ᱠᱚ ᱥᱚᱢᱡᱷᱟᱹᱣ ᱧᱚᱜ ᱞᱮᱱ ᱜᱤᱧ, ᱚᱠᱟ ᱯᱟᱥᱴᱟ ᱠᱷᱚᱱ ᱦᱚᱲ ᱠᱚ ᱦᱤᱡᱩᱜ ᱠᱟᱱᱟ ᱵᱟᱝᱟ᱾ ᱴᱷᱤᱠ ᱜᱮᱭᱟ, ᱯᱟᱞᱮ ᱞᱮᱯᱷᱴ ᱯᱟᱥᱴᱟ ᱛᱮᱜᱮ ᱡᱚᱛᱚ ᱦᱚᱲ ᱠᱚ ᱥᱮᱱᱚᱜ ᱠᱟᱱᱟ, ᱦᱟᱱᱟ ᱞᱮᱯᱷᱴ ᱯᱟᱥᱴᱟ ᱛᱮ ᱜᱟᱹᱰᱤ ᱥᱮᱱᱚᱜ ᱠᱟᱱᱟ᱾ ᱢᱟᱱᱮ ᱫᱚ ᱱᱚᱰᱮᱱᱟᱜ ᱫᱚ ᱴᱷᱤᱠ ᱜᱮᱭᱟ, ᱞᱮᱯᱷᱴ ᱥᱟᱭᱤᱰ ᱰᱨᱟᱭᱤᱵᱷ ᱢᱮᱱᱟᱜᱼᱟ ᱪᱮ ᱵᱟᱝ, ᱥᱚᱨᱤ, ᱨᱟᱭᱤᱴ ᱥᱟᱭᱤᱰ ᱪᱮ ᱞᱮᱯᱷᱴ ᱥᱟᱭᱤᱰ ᱧᱮᱞ ᱞᱟᱹᱜᱤᱫ᱾ ᱫᱚ ᱨᱟᱭᱤᱴ ᱥᱟᱭᱤᱰ ᱰᱨᱟᱭᱤᱵᱷ ᱢᱮᱱᱟᱜᱼᱟ, ᱨᱟᱭᱤᱴ ᱥᱟᱭᱤᱰ ᱨᱮ, ᱟᱨ ᱨᱳᱰ ᱦᱚᱸ ᱤᱱᱰᱤᱭᱟ ᱞᱮᱠᱟ ᱜᱮᱭᱟ᱾ ᱟᱨ ᱱᱚᱣᱟ ᱫᱚ ᱛᱟᱠᱚ ᱞᱳᱠᱟᱞ ᱜᱟᱹᱰᱤ ᱠᱟᱱᱟ᱾ ᱱᱚᱣᱟ ᱞᱳᱠᱟᱞ ᱵᱟᱥ ᱨᱮᱫᱚ ᱯᱩᱨᱟᱹ ᱯᱨᱤᱱᱴ ᱠᱟᱜᱼᱟ ᱠᱚ᱾ ᱟᱨ ᱱᱚᱰᱮ ᱵᱟᱭᱤᱠ ᱵᱟᱞᱟ ᱡᱚᱛᱚ ᱦᱚᱲ ᱦᱮᱞᱢᱮᱴ ᱠᱚ ᱤᱭᱩᱡᱽ ᱮᱜᱼᱟ᱾ ᱦᱮᱞᱢᱮᱴ ᱠᱤᱪᱷᱤ ᱜᱟᱱ, ᱢᱟᱱᱮ ᱡᱚᱛᱚ ᱦᱚᱲ ᱫᱚ ᱵᱟᱝᱟ, 50% ᱦᱮᱞᱢᱮᱴ ᱠᱚ ᱤᱭᱩᱡᱽ ᱮᱜᱼᱟ᱾ ᱟᱨ ᱢᱮ ᱵᱤ ᱱᱚᱣᱟ ᱥᱟᱭᱤᱰ ᱨᱮᱧ ᱥᱮᱱᱚᱜᱼᱟ, ᱱᱚᱣᱟ ᱯᱟᱥᱴᱟ ᱨᱮ ᱥᱤᱢ ᱠᱟᱨᱰ ᱤᱧ ᱧᱟᱢᱟ, ᱱᱚᱛᱮ ᱥᱮᱱᱚᱜ ᱞᱟᱹᱜᱤᱫ ᱤᱧ᱾ ᱟᱨ ᱛᱟᱭᱚᱢ ᱥᱮᱫ ᱨᱮ ᱠᱤᱪᱷᱩ ᱜᱟᱱ ᱫᱚᱠᱟᱱ ᱠᱚ ᱢᱮᱱᱟᱜᱼᱟ, ᱢᱮᱱᱠᱷᱟᱱ ᱠᱟᱹᱴᱤᱡ ᱯᱚᱯᱩᱞᱮᱥᱚᱱ ᱱᱚᱰᱮ ᱡᱟᱹᱥᱛᱤ ᱜᱮᱭᱟ, ᱞᱮᱠᱤᱱ ᱴᱷᱤᱠᱟᱹᱭᱟ ᱟᱰᱤᱥ ᱟᱵᱟᱵᱟ ᱠᱷᱚᱱ, ᱢᱟᱱᱮ ᱤᱛᱷᱤᱭᱳᱯᱤᱭᱟ ᱠᱷᱚᱱ᱾ ᱟᱨ ᱱᱚᱰᱮᱱᱟᱜ ᱡᱚᱛᱚ ᱵᱚᱥ ᱫᱚ ᱱᱚᱝᱠᱟ ᱴᱨᱟᱠ ᱜᱮ ᱵᱚᱥ ᱠᱚ ᱵᱮᱱᱟᱣ ᱟᱠᱟᱫᱼᱟ᱾ ᱱᱚᱣᱟ ᱡᱟᱦᱟᱸ ᱴᱨᱟᱠ ᱢᱮᱱᱟᱜᱼᱟ, ᱚᱱᱟ ᱜᱮ ᱵᱚᱥ ᱠᱚ ᱵᱮᱱᱟᱣ ᱟᱠᱟᱫᱼᱟ, ᱴᱨᱟᱠ ᱨᱮᱭᱟᱜ ᱵᱚᱥ᱾ ᱵᱟᱦ, ᱱᱚᱣᱟ ᱯᱮ ᱧᱮᱞᱮᱜᱼᱟ? ᱱᱚᱣᱟ ᱴᱨᱟᱠ ᱨᱮᱭᱟᱜ ᱵᱚᱥ ᱠᱚ ᱵᱮᱱᱟᱣ ᱟᱠᱟᱫᱼᱟ᱾ ᱵᱮᱥ ᱜᱮᱭᱟ, ᱡᱩᱜᱟᱲ ᱵᱷᱟᱹᱜᱤ ᱜᱮᱭᱟ᱾ ᱴᱨᱟᱠ ᱨᱮᱭᱟᱜ ᱚᱱᱟ ᱰᱟᱞᱟ ᱛᱮᱠᱚ ᱤᱭᱟᱹ ᱟᱠᱟᱫ ᱛᱮ ᱵᱚᱥ ᱠᱚ ᱵᱮᱱᱟᱣ ᱟᱠᱟᱫᱼᱟ᱾ ᱠᱚᱲᱟ, ᱠᱚᱲᱟ᱾ ᱱᱚᱣᱟ ᱛᱟᱭᱚᱢ ᱨᱮ ᱛᱟᱦᱮᱸ ᱞᱮᱱᱟ ᱤᱛᱷᱤᱭᱳ ᱴᱮᱞᱤᱠᱚᱢ ᱱᱚᱰᱮ, ᱟᱨ ᱤᱛᱷᱤᱭᱳ ᱴᱮᱞᱤᱠᱚᱢ ᱚᱸᱰᱮ ᱢᱮᱱᱟᱜᱼᱟ᱾ ᱢᱮᱱᱠᱷᱟᱱ ᱤᱧ ᱯᱟᱥᱯᱳᱨᱴ ᱟᱹᱜᱩᱧ ᱦᱤᱲᱤᱧ ᱟᱠᱟᱫ, ᱵᱮᱜᱽ ᱜᱮ ᱵᱟᱭ ᱟᱹᱜᱩ ᱥᱟᱱᱟ ᱞᱤᱫᱤᱧᱟ, ᱢᱮᱱᱠᱷᱟᱱ ᱱᱚᱝᱠᱟ ᱜᱤᱧ ᱥᱮᱱᱚᱜᱼᱟ᱾ ᱧᱮᱞ ᱤᱧ ᱯᱟᱥᱯᱳᱨᱴ ᱤᱧ ᱟᱨ ᱫᱩᱥᱨᱟᱧ ᱟᱹᱜᱩᱭᱟ ᱛᱟᱲᱟᱢ ᱛᱟᱲᱟᱢ ᱛᱮ, ᱛᱟᱨᱯᱚᱨᱮ ᱟᱨ ᱫᱩᱥᱨᱟ ᱮᱯᱞᱟᱭᱟᱹᱧ᱾ ᱟᱨ ᱟᱹᱰᱤ ᱵᱷᱤᱲ ᱢᱮᱱᱟᱜᱼᱟ ᱚᱸᱰᱮ, ᱟᱹᱰᱤ ᱵᱷᱤᱲ᱾ ᱟᱵᱚ ᱥᱮᱫ ᱞᱮᱠᱟ ᱫᱚᱠᱟᱱ ᱨᱮ ᱥᱮᱱ ᱠᱟᱛᱮ ᱥᱤᱢ ᱠᱟᱨᱰ ᱵᱟᱠᱚ ᱮᱢᱚᱜᱼᱟ, ᱱᱚᱸᱰᱮ ᱫᱚ ᱯᱩᱨᱟᱹ ᱴᱮᱞᱤᱠᱚᱢ ᱠᱳᱢᱯᱟᱱᱤ ᱴᱷᱮᱱ ᱥᱮᱱ ᱦᱩᱭᱩᱜᱼᱟ᱾ ᱟᱨ ᱠᱚᱥᱴᱞᱤ ᱜᱮᱭᱟ ᱥᱤᱢ, ᱯᱟᱞᱮᱫ 4000 ᱜᱟᱱ ᱯᱟᱲᱟᱣᱟ ᱥᱤᱢ᱾ ᱡᱟᱠᱮᱴ ᱤᱧ ᱦᱟᱛᱟᱣ ᱠᱮᱜᱼᱟ᱾ ᱡᱟᱦᱟᱸ ᱞᱮᱠᱟ ᱟᱯᱮ ᱯᱮ ᱵᱟᱲᱟᱭ ᱛᱟᱦᱮᱸᱫ ᱠᱤ ᱤᱧᱟᱹᱜ ᱡᱟᱦᱟᱸ ᱡᱟᱠᱮᱴ ᱛᱟᱦᱮᱸ ᱞᱮᱱᱟ ᱚᱱᱟ ᱟᱫ ᱞᱮᱱᱟ, ᱠᱤᱱᱛᱩ ᱚᱱᱟ ᱫᱚ ᱵᱮᱥ ᱛᱟᱦᱮᱸ ᱞᱮᱱᱟ᱾ ᱱᱚᱣᱟ ᱫᱚ ᱧᱮᱞ ᱢᱟ ᱵᱮᱥ ᱜᱮ ᱧᱮᱞᱚᱜ ᱠᱟᱱᱟ, ᱵᱟᱴ ᱱᱚᱣᱟ ᱫᱚ ᱚᱭᱮᱫᱟᱨ ᱵᱟᱭ ᱥᱟᱢᱵᱲᱟᱣ ᱫᱟᱲᱮᱭᱟᱜᱼᱟ᱾ ᱟᱨ ᱯᱩᱨᱟᱹ ᱦᱚᱞᱟ ᱡᱚᱠᱷᱚᱱ ᱥᱮᱛᱟᱜ, ᱛᱮᱦᱮᱧ ᱥᱮᱛᱟᱜ ᱤᱧ ᱥᱮᱴᱮᱨ ᱮᱱᱟ ᱠᱮᱱᱤᱭᱟ ᱨᱮ, ᱯᱩᱨᱟᱹ ᱨᱟᱵᱟᱝ ᱤᱧ ᱛᱟᱦᱮᱸ, ᱯᱩᱨᱟᱹ ᱱᱚᱝᱠᱟ ᱛᱷᱟᱨ ᱛᱷᱟᱨᱟᱣ ᱟᱛᱮᱧ ᱥᱮᱱ ᱟᱠᱟᱱᱟ ᱨᱩᱢ ᱛᱮ᱾ ᱟᱨ ᱯᱩᱨᱟᱹ ᱱᱚᱰᱮ ᱨᱟᱵᱟᱝ ᱫᱤᱱ ᱠᱟᱱᱟ᱾ ᱛᱚ ᱤᱧ ᱩᱭᱦᱟᱹᱨ ᱠᱮᱜ ᱟᱹᱧ ᱵᱟᱝᱟ ᱡᱟᱠᱮᱴ ᱢᱤᱫᱴᱟᱝ ᱦᱟᱛᱟᱣ ᱟᱵᱚᱱ, ᱟᱨ ᱱᱚᱣᱟ ᱫᱚ 2000 ᱥᱤᱞᱤᱝ ᱛᱮᱧ ᱠᱤᱨᱤᱧ ᱠᱮᱜᱼᱟ᱾ 2000 ᱥᱤᱞᱤᱝ ᱢᱟᱱᱮ ᱤᱱᱟᱹ 1500 ᱜᱟᱱ ᱦᱩᱭᱩᱜᱼᱟ, 1500-1600 ᱯᱟᱞᱮᱫ᱾ ᱛᱚ ᱪᱮᱫ ᱞᱮᱠᱟ ᱧᱮᱞᱚᱜ ᱠᱟᱱᱟ ᱵᱟᱹᱧ ᱵᱟᱲᱟᱭᱟ, ᱵᱟᱴ ᱨᱮᱭᱟᱲ ᱠᱷᱚᱱᱤᱧ ᱵᱟᱧᱪᱟᱜ ᱢᱟ, ᱵᱟᱴ it's okay. ᱨᱮᱭᱟᱲ ᱤᱧ ᱵᱟᱹᱧ ᱥᱟᱢᱵᱲᱟᱣ ᱫᱟᱲᱮᱭᱟᱜᱼᱟ, ᱮᱠᱪᱩᱭᱮᱞ ᱠᱟᱛᱷᱟ ᱦᱩᱭᱱᱟ ᱚᱱᱟ, ᱠᱟᱹᱴᱤᱡ ᱪᱩᱞᱩᱝ ᱨᱟᱵᱟᱝ ᱦᱚᱸ ᱵᱟᱹᱧ ᱥᱟᱢᱵᱲᱟᱣᱟ᱾ ᱱᱚᱰᱮ ᱤᱧᱟᱹᱜ ᱥᱩᱨ ᱨᱮᱜᱮ ᱨᱩᱢ ᱢᱮᱱᱟᱜᱼᱟ ᱱᱚᱣᱟ ᱯᱟᱥᱴᱟ ᱨᱮ, ᱟᱨ ᱱᱤᱛᱚᱜ ᱵᱨᱮᱠᱯᱷᱟᱥᱴ ᱵᱟᱠᱷᱨᱟᱧ ᱦᱮᱡ ᱟᱠᱟᱱᱟ᱾ ᱟᱨ ᱵᱨᱮᱠᱯᱷᱟᱥᱴ ᱡᱟᱦᱟᱸ ᱴᱷᱮᱱᱤᱧ ᱠᱚᱨᱟᱣᱮᱫᱼᱟ, ᱚᱱᱟ ᱞᱟᱛᱟᱨ ᱨᱮ ᱢᱤᱫᱴᱟᱝ ᱥᱩᱯᱟᱨ ᱢᱟᱨᱠᱮᱴ ᱢᱮᱱᱟᱜᱼᱟ᱾ ᱟᱨ ᱥᱩᱯᱟᱨ ᱢᱟᱨᱠᱮᱴ ᱵᱷᱤᱛᱨᱤᱧ ᱵᱚᱞᱚᱭᱮᱱᱟ, ᱯᱩᱨᱟᱹ ᱪᱤᱠᱮᱱ ᱨᱮᱭᱟᱜ ᱞᱮᱜ ᱯᱤᱥ, ᱯᱩᱨᱟᱹ ᱪᱤᱠᱮᱱ ᱢᱟᱱᱮ ᱱᱚᱰᱮ ᱫᱚ ᱥᱴᱚᱠ ᱠᱟᱛᱮ ᱜᱮᱫ ᱠᱟᱛᱮ ᱠᱚ ᱫᱚᱦᱚ ᱠᱟᱜᱼᱟ᱾ ᱥᱩᱯᱟᱨ ᱢᱟᱨᱠᱮᱴ ᱵᱷᱤᱛᱨᱤ ᱨᱮ ᱪᱤᱠᱮᱱ, ᱢᱚᱴᱚᱱ ᱡᱚᱛᱚ ᱟᱹᱠᱷᱨᱤᱧᱚᱜ ᱠᱟᱱ ᱛᱟᱦᱮᱸᱱ, ᱞᱟᱭᱤᱠ ᱤᱱᱰᱤᱭᱟᱱ ᱴᱟᱭᱤᱯ ᱞᱮᱠᱟᱜᱮ ᱪᱤᱠᱮᱱ ᱯᱤᱥ ᱟᱠᱟᱱᱟ᱾ ᱟᱨ ᱤᱧ ᱢᱟ ᱪᱤᱠᱮᱱ ᱧᱮᱞ ᱥᱚᱸᱜᱮ ᱜᱮ ᱩᱞᱤ ᱫᱟᱜ ᱡᱚᱨᱚᱭᱮᱱᱟ ᱛᱤᱧ᱾ ᱡᱩᱫᱤ ᱱᱚᱰᱮ ᱦᱩᱱᱟᱹᱝ ᱤᱧᱟᱹᱜ ᱚᱲᱟᱜ ᱛᱟᱦᱮᱸ ᱠᱚᱜᱼᱟ, ᱪᱚᱸᱫᱟ ᱠᱟᱛᱮᱧ ᱡᱚᱢ ᱠᱮᱭᱟ, ᱵᱟᱴ ᱱᱤᱛᱚᱝ ᱵᱨᱮᱠᱯᱷᱟᱥᱴ ᱵᱟᱠᱷᱨᱟᱧ ᱦᱮᱡ ᱟᱠᱟᱱᱟ, ᱱᱚᱰᱮ ᱠᱩᱞᱤ ᱠᱮᱫ ᱠᱚᱣᱟᱧ ᱪᱤᱠᱮᱱ ᱢᱮᱱᱟᱜᱼᱟ ᱠᱤ? ᱢᱤᱛᱟᱹᱧ ᱠᱟᱱᱟ ᱠᱚ ᱦᱚᱸ ᱢᱮᱱᱟᱜᱼᱟ᱾ ᱛᱚ ᱧᱮᱞᱮᱫ ᱟᱹᱧ ᱪᱤᱠᱮᱱ ᱨᱮᱭᱟᱜ ᱱᱚᱰᱮ ᱢᱟ ᱵᱟᱠᱚ ᱥᱚᱢᱡᱷᱚᱜ ᱠᱟᱱᱟ, ᱪᱤᱠᱮᱱ ᱠᱟᱨᱤ ᱢᱮᱛᱟ ᱠᱚ ᱠᱟᱹᱱᱟᱹᱧ᱾ ᱛᱚ ᱩᱱᱠᱩ ᱰᱨᱟᱭ ᱪᱤᱠᱮᱱ ᱠᱚ ᱢᱤᱛᱟᱹᱧ ᱠᱟᱱᱟ ᱪᱮᱫ ᱪᱚ᱾ ᱛᱚ ᱧᱮᱞᱮᱫ ᱟᱹᱧ ᱱᱚᱰᱮ ᱢᱟ ᱡᱟᱹᱥᱛᱤ ᱢᱟ ᱛᱤᱠᱤ ᱠᱟᱛᱮ ᱜᱮᱠᱚ ᱡᱚᱢᱟ, ᱡᱟᱹᱥᱛᱤ ᱩᱱᱟᱹᱜ ᱥᱯᱟᱭᱥᱤ ᱵᱟᱠᱚ ᱡᱚᱢᱟ, ᱢᱚᱥᱞᱟ ᱵᱟᱠᱚ ᱡᱚᱢᱟ᱾ ᱤᱧ ᱵᱷᱟᱹᱵᱤ ᱤᱧᱟᱹᱜ ᱡᱟᱦᱟᱸ ᱢᱟᱱᱮ ᱵᱮᱢᱟᱨ ᱠᱚ ᱢᱮᱱᱟᱜᱼᱟ ᱡᱚᱛᱚ ᱪᱟᱵᱟ ᱩᱛᱟᱹᱨᱚᱜᱼᱟ᱾ ᱟᱨ ᱡᱚᱠᱷᱚᱱ ᱤᱧ ᱵᱟᱨᱤᱯᱟᱫᱟ ᱨᱤᱧ ᱛᱟᱦᱮᱸ ᱞᱮᱱᱟ, ᱤᱧ ᱩᱭᱦᱟᱹᱨ ᱠᱟᱹᱧ ᱤᱧ ᱣᱤᱫᱟᱣᱩᱴ ᱪᱤᱠᱮᱱ ᱛᱮ ᱵᱟᱹᱧ ᱡᱚᱢ ᱫᱟᱲᱮᱭᱟᱜᱼᱟ᱾ ᱫᱤᱱ ᱜᱮ ᱟᱞᱮ ᱨᱩᱢ ᱨᱮ ᱮᱜᱮᱨ ᱠᱚ ᱛᱟᱦᱮᱱᱤᱧ, ᱢᱮᱛᱟ ᱠᱚᱣᱟᱧ ᱪᱤᱠᱮᱱ, ᱤᱧ ᱱᱚᱝᱠᱟ ᱡᱚᱢ ᱵᱟᱠᱷᱨᱟ ᱠᱚ ᱯᱷᱳᱱ ᱟᱹᱧᱟ, ᱢᱟᱱᱮ ᱥᱮᱛᱟᱜ ᱢᱟ ᱵᱟᱝᱟ, ᱛᱤᱠᱤᱱ ᱠᱚ ᱯᱷᱳᱱ ᱟᱹᱧᱟ, ᱟᱨ ᱵᱟᱝᱠᱷᱟᱱ ᱱᱟᱭᱤᱴ, ᱫᱟᱠᱟ ᱡᱚᱢᱮᱢ ᱦᱤᱡᱩᱜᱼᱟ ᱪᱮ ᱵᱟᱝᱟ? ᱢᱮᱛᱟ ᱠᱚᱣᱟᱹᱧ, ᱢᱟᱲᱟᱝ ᱤᱧ ᱠᱚᱥᱪᱮᱱ ᱠᱚᱣᱟ, ᱠᱩᱞᱤ ᱠᱚᱣᱟᱹᱧ ᱡᱮ ᱪᱮᱫ ᱯᱮ ᱩᱛᱩ ᱟᱠᱟᱫᱼᱟ᱾ ᱟᱨ ᱢᱮᱱᱟᱠᱚ ᱫᱷᱚᱨᱚ ᱵᱷᱮᱡᱽ, ᱮᱱᱠᱷᱟᱱ ᱫᱚ ᱵᱟᱹᱧ ᱥᱮᱱᱚᱜᱼᱟ, ᱫᱟᱹᱞ ᱠᱚ ᱡᱟᱦᱟᱱᱟᱜ ᱠᱚ ᱩᱛᱩ ᱠᱟᱜ ᱠᱷᱟᱱ᱾ ᱟᱨ ᱡᱩᱫᱤ ᱠᱚ ᱢᱤᱛᱟᱹᱧᱟ ᱪᱤᱠᱮᱱ ᱞᱮ ᱩᱛᱩ ᱟᱠᱟᱫᱼᱟ, ᱥᱮᱱᱚᱜ ᱟᱹᱧ᱾ ᱛᱚ ᱱᱚᱝᱠᱟ ᱱᱚᱝᱠᱟᱛᱮ ᱫᱤᱱ ᱛᱤᱱ ᱡᱚᱠᱷᱚᱱ ᱪᱤᱠᱮᱱ ᱦᱩᱭᱩᱜᱼᱟ ᱩᱱ ᱡᱚᱠᱷᱚᱱ ᱜᱮᱧ ᱡᱚᱢᱟ, ᱵᱟᱝᱠᱷᱟᱱ ᱫᱚ ᱵᱟᱦᱨᱮ ᱨᱤᱧ ᱡᱚᱢ ᱛᱟᱦᱮᱸᱫ᱾ ᱳᱠᱮ, ᱛᱟᱨᱯᱚᱨᱮ ᱪᱮᱫ ᱪᱤᱠᱟᱹᱭᱮᱱᱟ, ᱛᱟᱨᱯᱚᱨᱮ ᱩᱱᱠᱩ ᱪᱟᱞᱟᱠ ᱠᱚ ᱪᱮᱫ ᱠᱮᱜᱼᱟ᱾ ᱟᱫᱚ ᱯᱷᱳᱱ ᱟᱠᱚ, "ᱫᱟᱠᱟ ᱡᱚᱢᱮᱢ ᱦᱤᱡᱩᱜᱼᱟ?" "ᱦᱚᱸ, ᱥᱮᱱᱚᱜ ᱟᱹᱧ ᱜᱮ, ᱪᱮᱫ ᱯᱮ ᱩᱛᱩ ᱟᱠᱟᱫᱼᱟ?" "ᱵᱟᱝᱟ, ᱡᱤᱞ ᱞᱮ ᱩᱛᱩ ᱟᱠᱟᱫᱼᱟ", ᱵᱟᱴ ᱡᱤᱞ ᱫᱚ ᱵᱟᱠᱚ ᱩᱛᱩ ᱠᱟᱜᱼᱟ, ᱵᱷᱮᱡᱽ ᱛᱟᱦᱮᱸ ᱠᱚᱜᱼᱟ᱾ ᱚᱱᱠᱟ ᱵᱟᱨ ᱯᱮ ᱫᱷᱟᱣ ᱠᱚ ᱮᱲᱮ ᱠᱤᱫᱤᱧᱟ᱾ ᱛᱟᱨᱯᱚᱨᱮ ᱫᱚᱧ ᱢᱮᱛᱟ ᱠᱚᱣᱟ, "ᱡᱩᱫᱤ ᱡᱤᱞ ᱯᱮ ᱩᱛᱩ ᱟᱠᱟᱫᱼᱟ, ᱯᱷᱳᱴᱳ ᱵᱷᱮᱡᱟᱭ ᱯᱮ᱾" ᱮᱱᱠᱷᱟᱱ ᱚᱱᱟ ᱪᱟᱞᱟᱠ ᱠᱚᱦᱚᱸ ᱥᱟᱵ ᱠᱮᱫ ᱠᱚᱣᱟᱹᱧ ᱡᱮ ᱯᱷᱳᱴᱳ ᱠᱚ ᱫᱷᱚᱨᱚ ᱵᱟᱠᱚ ᱵᱷᱮᱡᱟ ᱫᱟᱲᱮᱭᱟᱜᱼᱟ, ᱮᱱᱠᱷᱟᱱ ᱫᱚ ᱵᱟᱹᱧ ᱥᱮᱱᱚᱜᱼᱟ᱾ ᱚᱱᱠᱟ ᱚᱱᱠᱟᱛᱮ ᱠᱤᱪᱷᱩ ᱫᱤᱱ ᱥᱮᱱᱚᱜ ᱠᱟᱱ ᱛᱟᱦᱮᱱᱤᱧ, ᱟᱨ ᱵᱟᱨᱤᱯᱟᱫᱟ ᱨᱮᱫᱚ ᱰᱮᱞᱤ ᱫᱷᱟᱨᱟ ᱜᱮ ᱪᱤᱠᱮᱱᱤᱧ ᱡᱚᱢ ᱛᱟᱦᱮᱸᱫ᱾ ᱢᱟᱱᱮ ᱰᱮᱞᱤ ᱢᱟᱱᱮ ᱫᱚ ᱞᱟᱧᱪ ᱨᱮᱦᱚᱸ ᱰᱤᱱᱟᱨ ᱨᱮᱦᱚᱸ ᱢᱤᱫ ᱫᱤᱱ ᱢᱤᱫ ᱫᱤᱱ ᱜᱮ ᱵᱷᱮᱡᱽ ᱡᱚᱢ ᱦᱩᱭᱩᱜ ᱠᱟᱱ ᱛᱟᱦᱮᱸᱫ᱾ ᱟᱨ ᱥᱩᱴᱤᱝ ᱨᱮᱢᱟ ᱫᱤᱱ ᱜᱮ ᱪᱤᱠᱮᱱ, ᱟᱨ ᱪᱤᱠᱮᱱ ᱨᱮᱭᱟᱜ ᱯᱩᱨᱟᱹ ᱟᱫᱚᱛ ᱜᱮ ᱯᱟᱲᱟᱣ ᱞᱮᱱᱟ, ᱩᱭᱫᱟᱣᱩᱴ ᱪᱤᱠᱮᱱ ᱛᱮ ᱫᱟᱠᱟ ᱜᱮ ᱵᱟᱭ ᱡᱚᱢᱚᱜᱚᱜ ᱠᱟᱱ ᱛᱟᱦᱮᱸᱫ᱾ ᱵᱟᱴ ᱱᱚᱰᱮ ᱦᱮᱡ ᱠᱟᱛᱮ ᱯᱩᱨᱟᱹ ᱡᱟᱦᱟᱱᱟᱜ ᱜᱮ ᱧᱟᱢᱮᱫ ᱤᱧ ᱡᱚᱢᱮᱫ ᱤᱧ᱾ ᱱᱤᱛᱚᱜ ᱤᱧ ᱥᱚᱢᱡᱷᱚᱜ ᱠᱟᱱᱟ ᱡᱮ ᱞᱟᱭᱤᱯᱷ ᱨᱮᱭᱟᱜ ᱵᱷᱮᱞᱩ᱾ ᱛᱚ ᱛᱮᱦᱮᱧ ᱟᱹᱰᱤ ᱫᱤᱱ ᱯᱚᱨᱮ ᱪᱤᱠᱮᱱ ᱵᱚᱱ ᱡᱚᱢᱟ, ᱯᱷᱟᱥᱴ ᱞᱟᱜᱽᱵᱷᱟᱜᱽ ᱛᱤᱱᱟᱹᱜ, 20 ᱫᱤᱱ ᱜᱟᱱ ᱦᱩᱭᱩᱜᱼᱟ ᱥᱮ ᱛᱤᱱᱟᱹᱜ, 18-20 ᱫᱤᱱ ᱦᱩᱭᱩᱜᱼᱟ ᱪᱤᱠᱮᱱ᱾ ᱞᱟᱥᱴ ᱴᱟᱭᱤᱢ ᱢᱩᱢᱵᱟᱭ ᱨᱮ ᱡᱚᱢ ᱠᱟᱛᱮ ᱤᱧ ᱦᱮᱡ ᱞᱮᱱᱟ, ᱛᱟᱨᱯᱚᱨ ᱟᱨ ᱵᱟᱹᱧ ᱡᱚᱢ ᱞᱮᱫᱟ᱾ ᱛᱚ ᱡᱚᱢ ᱟᱹᱰᱤ ᱫᱤᱱ ᱯᱚᱨᱮ ᱤᱱᱰᱤᱭᱟᱱ ᱴᱟᱭᱤᱯ ᱯᱷᱩᱰ ᱱᱟᱜ ᱤᱧ ᱡᱚᱢ ᱞᱟᱹᱜᱤᱫ᱾ ᱱᱚᱣᱟ ᱫᱚ ᱪᱤᱠᱮᱱ ᱠᱟᱱᱟ, ᱱᱚᱣᱟ ᱫᱚ ᱯᱟᱨᱟᱴᱷᱟ᱾ ᱟᱨ ᱱᱚᱰᱮ ᱵᱤᱨᱭᱟᱱᱤ ᱦᱚᱸ ᱧᱟᱢᱚᱜ ᱠᱟᱱᱟ ᱢᱮᱱᱛᱮ ᱠᱚ ᱞᱟᱹᱭᱟ, ᱵᱟᱴ ᱵᱤᱨᱭᱟᱱᱤ ᱞᱮᱠᱟ ᱜᱮ, ᱠᱤᱱᱛᱩ ᱯᱤᱭᱳᱨ ᱵᱤᱨᱭᱟᱱᱤ ᱫᱚ ᱵᱟᱝᱟ᱾ ᱛᱚ ᱜᱟᱯᱟ ᱢᱮᱭᱟᱝ ᱦᱮᱡ ᱠᱟᱛᱮ ᱤᱧ ᱴᱮᱥᱴᱟ, ᱜᱟᱯᱟ ᱢᱮᱭᱟᱝ ᱫᱚ ᱵᱟᱝᱟ᱾ ᱛᱚ ᱡᱚᱢ ᱞᱟᱹᱜᱤᱫ ᱪᱮᱫ ᱞᱮᱠᱟ ᱵᱩᱡᱷᱟᱹᱜ ᱠᱟᱱᱟ᱾ ᱱᱚᱣᱟ ᱫᱚ ᱯᱟᱨᱟᱴᱷᱟ ᱠᱟᱱᱟ ᱱᱚᱰᱮᱱᱟᱜ, ᱱᱚᱰᱮ ᱪᱤᱠᱮᱱ, ᱵᱟᱴ ᱯᱟᱱᱤᱨ ᱞᱮᱠᱟ ᱧᱮᱞᱚᱜ ᱠᱟᱱᱟ, ᱪᱮᱫ ᱞᱮᱠᱟ ᱠᱚ ᱵᱮᱱᱟᱣ ᱟᱠᱟᱫ ᱵᱟᱹᱧ ᱵᱟᱲᱟᱭᱟ᱾ ᱨᱮᱥᱴᱩᱨᱮᱱᱴ ᱤᱧ ᱡᱚᱢ ᱠᱮᱜᱼᱟ, ᱴᱷᱤᱠ ᱜᱮᱭᱟ, ᱞᱟᱜᱽᱵᱷᱟᱜᱽ 60-70% ᱤᱱᱰᱤᱭᱟᱱ ᱯᱷᱩᱰ ᱞᱮᱠᱟ ᱜᱮ ᱵᱩᱡᱷᱟᱹᱣ ᱮᱱᱟ᱾ ᱟᱨ ᱱᱤᱛᱚᱜ ᱱᱟᱦᱟᱜ ᱤᱧ ᱥᱮᱱᱚᱜ ᱠᱟᱱᱟ ᱨᱩᱢ ᱛᱮ᱾ ᱨᱩᱢ ᱛᱮ ᱥᱮᱱ ᱠᱟᱛᱮ ᱤᱭᱟᱹᱭᱟ ᱱᱟᱦᱟᱜ ᱤᱧ, ᱪᱮᱫ ᱤᱧ ᱪᱤᱠᱟᱹᱭᱟ, ᱯᱟᱥᱯᱳᱨᱴ ᱤᱫᱤᱭᱟ ᱱᱟᱦᱟᱜ ᱤᱧ, ᱠᱟᱹᱴᱤᱡ ᱨᱮᱥᱴ ᱧᱚᱜ ᱠᱟᱛᱮ ᱯᱟᱥᱯᱳᱨᱴ ᱤᱧ ᱤᱫᱤᱭᱟ, ᱥᱤᱢ ᱠᱟᱨᱰ ᱤᱧ ᱚᱰᱚᱠᱟ᱾ ᱟᱨ ᱱᱚᱰᱮ ᱱᱚᱝᱠᱟ ᱞᱚᱥᱚᱫ ᱜᱮᱭᱟ ᱟᱹᱰᱤ ᱜᱟᱱ, ᱧᱮᱞᱮᱫᱼᱟ ᱯᱮ ᱱᱚᱝᱠᱟ ᱦᱚᱨ ᱛᱮ ᱯᱟᱨᱚᱢᱚᱜ ᱢᱩᱥᱠᱤᱞ ᱜᱮᱭᱟ᱾ ᱱᱚᱣᱟ ᱫᱷᱟᱨᱮ ᱫᱷᱟᱨᱮ ᱠᱚᱪᱟ ᱛᱤᱧ ᱥᱮᱱᱚᱜ ᱠᱟᱱᱟ᱾ ᱥᱟᱠᱥᱮᱥᱯᱷᱩᱞ᱾ ᱡᱚᱢᱟᱜ ᱡᱟᱦᱳ ᱱᱚᱰᱮ ᱠᱮᱱᱤᱭᱟ ᱨᱮᱫᱚ ᱠᱟᱹᱴᱤᱡ ᱵᱮᱥ ᱧᱟᱢᱚᱜ ᱠᱟᱱᱟ, ᱠᱚᱥᱴ ᱦᱚᱸ ᱢᱚᱴᱟᱢᱩᱴᱤ ᱴᱷᱤᱠ ᱴᱷᱟᱠ ᱜᱮᱭᱟ᱾ ᱡᱟᱹᱥᱛᱤ ᱢᱟᱱᱮ ᱤᱛᱷᱳᱯᱤᱭᱟ ᱨᱮᱫᱚ ᱡᱚᱢᱟᱜ ᱵᱟᱭ ᱧᱟᱢᱚᱜ ᱠᱟᱱ ᱛᱟᱦᱮᱱᱟ ᱟᱨ ᱠᱚᱥᱴ ᱥᱚᱠᱛᱚ ᱰᱷᱮᱨ ᱠᱚ ᱤᱫᱤᱭᱮᱫ ᱛᱟᱦᱮᱱᱟ, ᱢᱟᱱᱮ ᱡᱟᱹᱥᱛᱤ ᱠᱷᱚᱱ ᱡᱟᱹᱥᱛᱤ᱾ ᱛᱚ ᱨᱩᱢ ᱵᱚᱱ ᱥᱮᱱ ᱞᱮᱱ ᱜᱮ᱾ ᱠᱮᱱᱤᱭᱟ ᱨᱮᱭᱟᱜ ᱥᱤᱢ ᱤᱧ ᱦᱟᱛᱟᱣ ᱠᱮᱜᱼᱟ, ᱡᱟᱦᱟᱸ ᱫᱚ ᱦᱩᱭᱩᱜ ᱠᱟᱱᱟ ᱧᱩᱛᱩᱢ ᱫᱚ ᱥᱟᱯᱷᱟᱨᱤᱠᱚᱢ᱾ ᱟᱨ ᱥᱤᱢ ᱯᱟᱲᱟᱣ ᱮᱱᱟ 200 ᱴᱟᱠᱟ, ᱟᱨ ᱥᱤᱢ 200 ᱴᱟᱠᱟ ᱟᱨ ᱨᱤᱪᱟᱨᱡᱽ ᱠᱮᱜ ᱟᱹᱧ 1050 ᱴᱟᱠᱟ᱾ 1050 ᱨᱮ ᱛᱤᱱᱟᱹᱜ? 6 GB data, 1000 minute ᱨᱚᱯᱚᱲ ᱵᱟᱠᱷᱨᱟ ᱠᱚᱞᱤᱝ ᱰᱟᱴᱟ᱾ 6 GB ᱛᱮ ᱪᱮᱫ ᱤᱧ ᱪᱤᱠᱟᱹᱭᱟ ᱩᱱᱟᱹᱜ ᱫᱤᱱ? 15 ᱫᱤᱱ ᱯᱟᱠᱟ ᱯᱟᱠᱤ ᱱᱟᱜ ᱱᱚᱰᱮᱧ ᱛᱟᱦᱮᱱᱟ, 6 GB data. ᱤᱧ ᱢᱟ ᱢᱤᱫ ᱫᱤᱱ ᱨᱮᱜᱮ 6 GB ᱪᱟᱵᱟ ᱦᱚᱲ, ᱟᱨ ᱵᱷᱤᱰᱤᱭᱳ ᱜᱮᱛᱤᱧ 8 GB, 10 GB daily ᱟᱯᱞᱳᱰᱚᱜᱼᱟ᱾ ᱛᱚ ᱚᱱᱟᱜᱤᱧ ᱧᱮᱞᱮᱫᱼᱟ ᱪᱮᱫ ᱞᱮᱠᱟᱨᱮ ᱵᱷᱤᱰᱤᱭᱳᱧ ᱟᱯᱞᱳᱰᱟ᱾ ᱟᱨ ᱵᱟᱫᱷᱟ ᱵᱩᱡᱷᱟᱹᱜ ᱠᱟᱱᱟ ᱩᱱᱟᱹᱜ ᱴᱟᱠᱟ, ᱢᱟᱱᱮ 700, 800 ᱴᱟᱠᱟ ᱯᱟᱠᱟ ᱯᱟᱠᱤᱧ ᱠᱷᱚᱨᱪᱚ ᱠᱮᱜᱼᱟ, ᱦᱮᱡ ᱟᱠᱟᱱᱟ 6 GB data. ᱟᱨ ᱠᱟᱹᱴᱤᱡ ᱧᱮᱞ ᱞᱟᱹᱜᱤᱫ ᱱᱚᱰᱮ ᱨᱮ ᱚᱠᱟᱨᱮ ᱣᱟᱭᱯᱷᱟᱭ ᱠᱚ ᱧᱟᱢᱚᱜ ᱠᱟᱱᱟ, ᱚᱸᱰᱮ ᱥᱮᱱ ᱠᱟᱛᱮᱧ ᱟᱯᱞᱳᱰᱟ, ᱵᱟᱝᱠᱷᱟᱱ ᱟᱫᱚ ᱪᱮᱫ ᱮᱢ ᱪᱤᱠᱟᱹᱭᱟ? ᱩᱱᱟᱹᱜ ᱴᱟᱠᱟ, ᱢᱟᱱᱮ ᱩᱱᱟᱹᱜ ᱠᱚᱥᱴᱞᱤᱭᱟ ᱱᱚᱰᱮ ᱰᱟᱴᱟ᱾ ᱟᱨ ᱱᱤᱛᱚᱜ ᱱᱟᱜ ᱨᱩᱢ ᱛᱮ ᱤᱧ ᱥᱮᱱᱚᱜ ᱠᱟᱱᱟ᱾ ᱥᱳ, ᱤᱧ ᱤᱧᱟᱹᱜ ᱨᱩᱢ ᱛᱤᱧ ᱦᱮᱡ ᱮᱱᱟ ᱱᱤᱛᱚᱝ᱾ ᱟᱨ ᱱᱤᱛᱚᱝ ᱱᱟᱦᱟᱜ ᱠᱷᱟᱹᱞᱤ ᱵᱟᱦᱨᱮ ᱥᱮᱫ ᱫᱷᱚᱨᱚᱧ ᱥᱮᱱᱚᱜᱼᱟ ᱱᱟᱦᱟᱜ᱾ ᱱᱤᱛᱚᱝ ᱢᱟ ᱚᱱᱞᱤ ᱡᱮᱦᱮᱛᱩ 5, 6, 7 GB data ᱜᱤᱧ ᱧᱟᱢ ᱟᱠᱟᱫᱼᱟ, ᱚᱱᱟ ᱢᱟ ᱢᱟᱱᱮ ᱠᱷᱟᱹᱞᱤ ᱱᱚᱨᱢᱟᱞᱤ ᱠᱟᱹᱢᱤ ᱵᱟᱠᱷᱨᱟ ᱜᱤᱧ ᱤᱭᱩᱡᱟ᱾ ᱡᱟᱦᱟᱸ ᱞᱮᱠᱟ ᱜᱩᱜᱩᱞ ᱢᱮᱯ ᱠᱚ ᱤᱭᱩᱡᱽ ᱵᱟᱠᱷᱨᱟ ᱟᱨ ᱱᱚᱨᱢᱟᱞᱤ ᱨᱤᱪᱟᱨᱡᱮᱥ ᱵᱟᱠᱷᱨᱟ ᱨᱩᱢ ᱨᱮ ᱛᱟᱦᱮᱱ ᱡᱚᱠᱷᱚᱱ᱾ ᱟᱨ ᱵᱷᱤᱰᱤᱭᱳ ᱟᱯᱞᱳᱰ ᱪᱮᱫ ᱞᱮᱠᱟ ᱨᱤᱧ ᱟᱯᱞᱳᱰᱟ ᱧᱮᱞᱮᱫ ᱟᱹᱧ, ᱢᱤᱫᱴᱟᱝ ᱨᱮᱥᱴᱩᱨᱮᱱᱴ ᱧᱮᱞ ᱠᱟᱛᱮ ᱡᱚᱢ ᱵᱟᱠᱷᱨᱟᱧ ᱥᱮᱱᱚᱜᱼᱟ, ᱚᱸᱰᱮ ᱫᱩᱲᱩᱵ ᱠᱟᱛᱮᱧ ᱟᱯᱞᱳᱰᱟ᱾ ᱪᱮᱫᱟᱜ ᱥᱮ ᱤᱧᱟᱹᱜ ᱢᱤᱫᱴᱟᱝ ᱢᱤᱫᱴᱟᱝ ᱵᱷᱤᱰᱤᱭᱳ 5 ᱠᱷᱚᱱ 7 GB ᱫᱷᱟᱹᱵᱤᱡ ᱦᱩᱭᱩᱜ ᱠᱟᱱᱟ᱾ ᱛᱚ ᱵᱟᱱᱟᱨ ᱪᱮᱱᱮᱞ ᱵᱟᱠᱷᱨᱟ ᱵᱟᱨᱭᱟ ᱵᱷᱤᱰᱤᱭᱳ ᱟᱯᱞᱳᱰ ᱵᱟᱠᱷᱨᱟ ᱱᱤᱦᱟᱹᱛ 14 GB data ᱫᱚᱨᱠᱟᱨ ᱯᱟᱨ ᱰᱮ᱾ ᱛᱚ ᱧᱮᱞᱮᱫ ᱟᱹᱧ ᱪᱮᱫ ᱤᱧ ᱪᱮᱠᱟ ᱫᱟᱲᱮᱭᱟᱜᱼᱟ, ᱛᱤᱱᱟᱹᱜ ᱤᱧ ᱟᱯᱞᱳᱰ ᱫᱟᱲᱮᱭᱟᱜ ᱠᱟᱱᱟ, ᱛᱤᱱᱟᱹᱜ ᱤᱧ ᱯᱟᱵᱽᱞᱤᱥ ᱫᱟᱲᱮᱭᱟᱜ ᱠᱟᱱᱟ᱾ ᱟᱨ ᱤᱧᱟᱹᱜ ᱱᱚᱰᱮ ᱡᱟᱦᱟᱸ ᱨᱩᱢ ᱢᱮᱱᱟᱜᱼᱟ, ᱱᱚᱰᱮ ᱥᱩᱭᱤᱪ ᱵᱳᱨᱰ ᱵᱟᱹᱱᱩᱜ ᱟᱹᱱᱤᱡ, ᱤᱞᱮᱠᱴᱨᱤᱠ ᱥᱩᱭᱤᱪ ᱵᱳᱨᱰ ᱵᱟᱹᱱᱩᱜ ᱟᱹᱱᱤᱡ᱾ ᱤᱧ ᱚᱸᱰᱮ ᱵᱟᱦᱨᱮ ᱨᱮ ᱨᱤᱥᱮᱯᱥᱚᱱ ᱛᱟᱠᱚ ᱦᱩᱰᱤᱧ ᱦᱩᱰᱤᱧᱟᱜ ᱢᱮᱱᱟᱜᱼᱟ, ᱚᱸᱰᱮ ᱪᱟᱨᱡᱽ ᱤᱧ ᱵᱟᱹᱭᱥᱟᱹᱣ ᱟᱠᱟᱫᱼᱟ ᱞᱮᱯᱴᱚᱯ ᱟᱨ ᱯᱟᱣᱟᱨ ᱵᱮᱝᱠ᱾ ᱢᱤᱫ ᱫᱷᱟᱣ ᱪᱟᱨᱡᱽ ᱞᱮᱱᱠᱷᱟᱱ 2 ᱫᱤᱱ ᱛᱤᱧ ᱥᱮᱱᱚᱜᱼᱟ᱾ ᱵᱟᱠᱤ ᱦᱚᱸ ᱛᱮᱦᱮᱧ ᱟᱨ ᱜᱟᱯᱟ ᱦᱩᱭᱩᱜ ᱛᱤᱧᱟ᱾ ᱟᱨ ᱪᱮᱫ ᱤᱧ ᱢᱮᱱᱟ, ᱡᱚᱢ ᱧᱩ ᱴᱷᱤᱠ ᱜᱮᱭᱟ, ᱪᱮ ᱱᱚᱰᱮ ᱤᱱᱴᱟᱨᱱᱮᱴ ᱵᱟᱹᱱᱩᱜ ᱟᱹᱱᱤᱡ᱾ ᱡᱟᱦᱟᱸ ᱫᱤᱥᱚᱢ ᱜᱤᱧ ᱥᱮᱱᱚᱜ ᱠᱟᱱᱟ, ᱠᱤᱪᱷᱩ ᱵᱟᱝ ᱠᱤᱪᱷᱩ ᱯᱨᱚᱵᱞᱮᱢ ᱦᱤᱡᱩᱜ ᱠᱟᱱᱟ᱾ ᱤᱱᱴᱟᱨᱱᱮᱴ ᱨᱮ ᱟᱹᱰᱤ ᱜᱟᱱ ᱜᱮ ᱠᱚᱥᱴᱞᱤ ᱜᱮᱭᱟ ᱱᱚᱣᱟ ᱫᱤᱥᱚᱢ ᱨᱮ᱾ ᱤᱛᱷᱳᱯᱤᱭᱟ ᱨᱮᱫᱚ ᱴᱷᱤᱠ ᱜᱮᱭᱟ, 1 ᱣᱤᱠ ᱨᱮ, ᱢᱟᱱᱮ 1 ᱢᱟᱱᱛᱷ ᱨᱮ 2000 ᱜᱟᱱ ᱴᱟᱠᱟ ᱨᱤᱪᱟᱨᱡᱽ ᱞᱮᱠᱷᱟᱱ ᱜᱮ ᱦᱩᱭᱩᱜ ᱠᱟᱱ ᱛᱟᱦᱮᱸᱫ 2200 ᱴᱟᱠᱟ᱾ ᱠᱤᱱᱛᱩ ᱱᱚᱰᱮ ᱫᱚ ᱚᱱᱠᱟ ᱵᱟᱹᱱᱩᱜ ᱟᱹᱱᱤᱡ᱾ 600 ᱴᱟᱠᱟ ᱨᱮ ᱛᱤᱱᱟᱹᱜ, 1 ᱣᱤᱠ ᱟᱱᱞᱤᱢᱤᱴᱮᱰ, ᱚᱱᱟ ᱦᱚᱸ ᱤᱱᱴᱟᱨᱱᱮᱴ ᱛᱟᱦᱮᱸ ᱞᱮᱱᱟ᱾ ᱚᱱᱟ ᱵᱮᱥ ᱜᱮ, ᱡᱟᱦᱟᱸ ᱡᱟᱦᱟᱸ ᱴᱷᱮᱱ ᱞᱳᱠᱮᱥᱚᱱ ᱨᱤᱧ ᱛᱟᱦᱮᱱ ᱠᱟᱱ ᱛᱟᱦᱮᱸᱫ, ᱡᱤᱝᱠᱟ ᱨᱮ, ᱟᱰᱤᱥ ᱟᱵᱟᱵᱟ ᱨᱮ ᱴᱷᱤᱠ ᱜᱮ ᱱᱮᱴᱣᱟᱨᱠ ᱥᱮᱱᱚᱜ ᱠᱟᱱ ᱛᱟᱦᱮᱸᱫ᱾ ᱛᱚ ᱱᱚᱰᱮ ᱢᱟ ᱤᱱᱟᱹᱜ ᱦᱚᱸ ᱵᱟᱹᱱᱩᱜ ᱟᱹᱱᱤᱡ᱾ ᱛᱚ ᱧᱮᱞ ᱤᱧ ᱛᱤᱱᱟᱹᱜ ᱤᱧ ᱵᱷᱤᱰᱤᱭᱳᱧ ᱟᱯᱞᱳᱰ ᱫᱟᱲᱮᱭᱟᱜ ᱠᱟᱱᱟ ᱪᱮ ᱵᱟᱝᱟ᱾ ᱟᱨ ᱱᱚᱣᱟ ᱵᱷᱤᱰᱤᱭᱳ ᱫᱷᱚᱨᱮ ᱯᱮ ᱠᱩᱥᱤᱭᱟᱜ ᱠᱟᱱᱟ, ᱞᱟᱭᱤᱠ ᱯᱮ, ᱥᱮᱭᱟᱨ ᱯᱮ, ᱥᱟᱵᱥᱠᱨᱟᱭᱤᱵ ᱯᱮ᱾ ᱟᱨ ᱱᱮᱠᱥᱴ ᱵᱷᱤᱰᱤᱭᱳ ᱨᱮᱵᱚᱱ ᱧᱟᱯᱟᱢᱟ ᱜᱟᱯᱟ᱾